ᱵᱟᱹᱰᱤᱭᱟᱹ ᱵᱤᱧ ᱫᱚ ᱵᱚᱛᱚᱨ ᱮᱱᱟᱹᱧ᱾ ᱵᱤᱧᱮ ᱩᱨ ᱠᱟᱱᱟ ᱚᱸᱰᱮ ᱚᱱᱮ᱾ ᱩᱨ ᱠᱟᱱᱟ᱾ ᱥᱟᱱᱟᱢ ᱵᱚᱭᱦᱟ ᱟᱨ ᱢᱤᱥᱨᱟ ᱠᱚᱴᱷᱮᱱ ᱤᱧᱟᱹᱜ ᱞᱟᱥᱟᱲᱦᱮᱫ ᱜᱮ ᱜᱚᱰ ᱡᱚᱦᱟᱨ ᱥᱟᱶᱛᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱱᱟᱦᱟᱜ ᱱᱚᱣᱟ ᱜᱮ ᱱᱟᱦᱟᱜ ᱵᱚᱱ ᱧᱮᱞᱟ᱾ ᱱᱤᱛᱚᱜ ᱫᱚ ᱱᱟᱦᱟᱜ ᱱᱚᱜᱼᱚ ᱱᱚᱝᱠᱟ ᱨᱟᱜᱷᱟ ᱵᱩᱨᱩ ᱦᱩᱲᱟᱹᱝ ᱞᱮᱠᱟ ᱱᱟᱦᱟᱜ ᱞᱤᱧ ᱫᱩᱲᱩᱵ ᱟᱠᱟᱱᱟ᱾ ᱱᱚᱜᱼᱚ ᱱᱟ ᱪᱷᱚᱴ ᱠᱚ ᱵᱮᱱᱟᱣ ᱵᱟᱲᱟ ᱠᱟᱛᱮ, ᱚᱱᱟ ᱪᱷᱚᱴ ᱜᱮ ᱱᱟᱦᱟᱜ ᱞᱤᱧ ᱵᱮᱱᱟᱣ ᱵᱟᱲᱟ ᱠᱮᱜᱼᱟ᱾ ᱱᱚᱜᱼᱚᱭ ᱠᱚ ᱛᱟᱵᱚᱱ ᱱᱟᱦᱟᱜ ᱪᱷᱚᱴ᱾ ᱟᱫᱚ ᱱᱚᱣᱟ ᱫᱚ ᱱᱟᱦᱟᱜ ᱱᱚᱰᱮ ᱛᱚᱞ ᱞᱟᱹᱜᱤᱫ ᱱᱟᱦᱟᱜ᱾ ᱦᱚᱞᱟ ᱢᱟᱦᱫᱮᱨ ᱨᱮᱫᱚ ᱱᱟᱦᱟᱜ ᱞᱮ ᱢᱩᱸᱰᱤ ᱞᱮᱫ ᱠᱚᱣᱟ ᱛᱟᱦᱮᱸᱫ ᱪᱮ, ᱮᱱᱠᱷᱟᱱ ᱫᱚ ᱵᱟᱹᱫᱽ ᱦᱚᱸ ᱠᱚᱢ ᱜᱮᱭᱟ, ᱞᱚᱜᱚᱱ ᱫᱷᱟᱨᱟ ᱜᱮᱠᱚ ᱤᱨ ᱯᱩᱨᱟᱹᱣ ᱠᱮᱜᱼᱟ᱾ ᱵᱟᱨᱥᱤᱧ ᱜᱮ ᱦᱩᱭ ᱞᱮᱱᱟ ᱛᱟᱞᱮ᱾ ᱟᱨ ᱱᱚᱜᱼᱚᱭ ᱱᱟᱦᱟᱜ ᱱᱚᱜᱼᱚᱭ ᱪᱷᱚᱴ ᱵᱟᱵᱚ ᱧᱮᱞᱮᱜᱼᱟ, ᱱᱚᱣᱟ ᱫᱚ ᱚᱱᱛᱮ ᱨᱮ ᱦᱚᱞᱟ ᱵᱟᱹᱧ ᱩᱞᱴᱟᱹᱣ ᱵᱟᱲᱟ ᱟᱫ ᱛᱟᱦᱮᱸᱫ, ᱟᱫᱚ ᱚᱱᱟ ᱜᱮ ᱱᱟᱦᱟᱜ ᱛᱚᱞ ᱞᱟᱹᱜᱤᱫ ᱱᱟᱦᱟᱜ ᱮ ᱵᱮᱱᱟᱣ ᱟᱠᱟᱫ ᱛᱟᱹᱞᱤᱧ᱾ ᱠᱤᱪᱷᱩ ᱫᱚ ᱱᱟᱦᱟᱜ ᱮ ᱛᱚᱞ ᱟᱠᱟᱫᱼᱟ ᱟᱨ ᱠᱤᱪᱷᱤ ᱱᱟᱦᱟᱜ ᱢᱮᱱᱟᱜᱼᱟ, ᱚᱱᱟ ᱞᱟᱹᱜᱤᱫ ᱱᱚᱣᱟ ᱪᱷᱚᱴ ᱫᱚ ᱱᱟᱦᱟᱜ ᱵᱮᱱᱟᱣ ᱟᱠᱟᱱᱟ᱾ ᱟᱫᱚ ᱤᱧ ᱫᱚ ᱱᱟᱦᱟᱜ ᱚᱲᱟᱜ ᱱᱟᱦᱟᱜ ᱤᱧ ᱨᱩᱣᱟᱹᱲᱟ, ᱟᱡ ᱥᱩᱢᱩᱝ ᱜᱮ ᱱᱟᱦᱟᱜ ᱮ ᱛᱚᱞ ᱛᱟᱹᱞᱤᱧᱟ᱾ ᱪᱮᱫᱟᱜ ᱪᱮ ᱱᱚᱣᱟ ᱨᱮᱭᱟᱜ ᱟᱯᱰᱮᱴ ᱦᱚᱸ ᱞᱚᱜᱚᱱ ᱜᱮ ᱱᱟᱦᱟᱜ ᱞᱤᱧ ᱮᱢᱟ ᱯᱮᱭᱟ, ᱪᱮᱫᱟᱜ ᱤᱧ ᱚᱲᱟᱜ ᱤᱧ ᱪᱟᱞᱟᱜ ᱠᱟᱱᱟ ᱢᱮᱱᱛᱮ ᱱᱟᱦᱟᱜ᱾ ᱟᱨ ᱱᱚᱣᱟ ᱵᱷᱤᱰᱤᱭᱳ ᱫᱚ ᱱᱟᱦᱟᱜ ᱛᱟᱭᱚᱢ ᱛᱮ ᱱᱟᱦᱟᱜ ᱵᱚᱱ ᱧᱟᱢᱟ ᱟᱨ ᱛᱟᱭᱚᱢ ᱛᱮ ᱱᱟᱦᱟᱜ ᱤᱧ ᱞᱟᱹᱭ ᱟᱵᱚᱱᱟ ᱛᱟᱵᱚ᱾ ᱟᱨ ᱱᱤᱛᱚᱜ ᱫᱚ ᱚᱱᱟ ᱠᱚ ᱱᱟᱦᱟᱜ ᱞᱤᱧ ᱛᱚᱞ ᱧᱚᱜᱟ ᱟᱨ ᱚᱱᱟ ᱜᱮ ᱱᱟᱦᱟᱜ ᱵᱚᱱ ᱧᱮᱞ ᱧᱚᱜᱟ, ᱛᱟᱨᱯᱚᱨᱮ ᱵᱟᱫᱽ ᱵᱟᱹᱠᱤ ᱵᱚ ᱠᱟᱛᱷᱟᱜᱼᱟ᱾ ᱟᱹᱰᱤ ᱢᱟᱨᱟᱝ ᱢᱟᱨᱟᱝ ᱵᱤᱸᱰᱟᱹ ᱦᱚᱸ ᱩᱱᱠᱩ ᱜᱟᱹᱰᱤ ᱵᱟᱞᱟ ᱠᱚ ᱞᱟᱹᱭᱟ ᱡᱮ ᱩᱱᱟᱹᱜ ᱢᱟᱨᱟᱝ ᱢᱟᱨᱟᱝ ᱟᱞᱚᱯᱮ ᱵᱤᱸᱰᱟᱹᱭᱟ, ᱵᱟᱠᱷᱟᱱ ᱫᱚ ᱚᱱᱟ ᱪᱚᱸᱜᱟ ᱨᱮᱦᱚᱸ ᱵᱟᱝ ᱥᱟᱦᱚᱵᱼᱟ᱾ ᱟᱫᱚ ᱚᱱᱟ ᱪᱤᱠᱟᱹ ᱛᱤᱱᱟᱹᱜ ᱢᱟᱨᱟᱝ ᱱᱟᱦᱟᱜ ᱞᱤᱧ ᱵᱤᱸᱰᱟᱹᱭᱮᱜᱼᱟ, ᱩᱱᱠᱩ ᱠᱩᱥᱤᱭᱟᱜᱼᱟ ᱠᱚ ᱪᱮ ᱵᱟᱝᱟ ᱱᱟᱦᱟᱜ, ᱵᱟᱠᱷᱟᱱ ᱟᱨ ᱱᱟᱦᱟᱜ ᱞᱤᱧ ᱛᱚᱞ ᱟᱹᱨᱩᱭᱟ᱾ ᱟᱫᱚ ᱴᱷᱤᱠ ᱜᱮᱭᱟ ᱛᱟᱵᱚᱱ, ᱱᱤᱛᱚᱜ ᱤᱧ ᱦᱟᱸᱜ ᱤᱧ ᱛᱚᱞ ᱜᱚᱲᱚ ᱧᱚᱜ ᱟᱭᱟ, ᱟᱫᱚ ᱚᱲᱟᱜ ᱥᱮᱫ ᱱᱟᱦᱟᱜ ᱤᱧ ᱪᱟᱞᱟᱜᱼᱟ᱾ ᱦᱟᱯᱮ ᱛᱚᱵᱮᱧ ᱛᱚᱞ ᱜᱚᱲᱚ ᱧᱚᱜ ᱟᱭᱟ᱾ ᱚᱱᱟ ᱤᱭᱟᱹ ᱟᱹᱜᱩ ᱢᱟᱧ ᱦᱤᱲᱤᱧ ᱠᱮᱫ ᱫᱚ, ᱚᱱᱟ ᱪᱷᱚᱴ ᱟᱹᱜᱩ ᱢᱟ᱾ ᱱᱚᱜᱼᱚᱭ ᱛᱟᱵᱚ ᱪᱷᱚᱴ, ᱱᱚᱣᱟ ᱛᱮᱧ ᱛᱚᱞ ᱧᱚᱜᱟ ᱱᱟᱦᱟᱜ, ᱛᱚᱞ ᱜᱚᱲᱚ ᱧᱚᱜ ᱟᱭ ᱠᱟᱹᱱᱟᱹᱧ ᱱᱟᱦᱟᱜ ᱛᱟᱵᱚ᱾ ᱦᱟᱸᱜ ᱵᱟᱹᱧ ᱛᱚᱞ ᱜᱚᱲᱚ ᱧᱚᱜ ᱟᱭ ᱠᱷᱟᱱ ᱦᱟᱸᱜ ᱵᱮᱥ ᱞᱮᱠᱟ ᱮᱜᱮᱨᱟ ᱱᱟᱦᱟᱜ, ᱠᱷᱟᱹᱞᱤ ᱯᱷᱟᱫᱟᱨ ᱯᱷᱟᱫᱟᱨ᱾ ᱱᱚᱜᱼᱚ ᱱᱚᱝᱠᱟ ᱱᱚᱜᱼᱚᱭ ᱚᱫᱟ ᱚᱫᱟ ᱜᱮᱭᱟ, ᱱᱚᱣᱟ ᱚᱫᱟ ᱚᱫᱟ ᱜᱮᱞᱮ ᱛᱚᱞᱮᱜᱼᱟ᱾ ᱪᱮᱫᱟᱜ ᱥᱮ ᱱᱚᱣᱟ ᱵᱟᱲᱜᱮ ᱫᱷᱟᱨᱮ ᱵᱟᱹᱫᱽ ᱠᱟᱱᱟ ᱡᱮ ᱟᱹᱰᱤ ᱠᱚᱲᱟ ᱥᱤᱢ ᱠᱚ ᱡᱚᱢᱮᱜᱼᱟ᱾ ᱟᱨ ᱤᱧ ᱢᱟ ᱛᱟᱵᱚ ᱵᱟᱲᱟᱭ ᱜᱮᱭᱟ ᱯᱮ, ᱮᱠᱞᱟ ᱦᱚᱲ, ᱯᱨᱟᱭ ᱵᱷᱤᱰᱤᱭᱳ ᱠᱚᱨᱮ ᱯᱮ ᱧᱮᱞ ᱵᱟᱲᱟ ᱟᱠᱟᱫ ᱞᱮᱭᱟ ᱱᱟᱦᱟᱜ, ᱟᱞᱮ ᱢᱮᱢᱵᱚᱨ ᱛᱤᱱᱟᱹᱜ ᱦᱚᱲ ᱟᱞᱮ ᱢᱮᱱᱛᱮ ᱱᱟᱜ᱾ ᱟᱫᱚ ᱱᱚᱜᱼᱚ ᱱᱚᱝᱠᱟ ᱱᱟᱦᱟᱜ ᱢᱟᱱᱮ ᱚᱫᱟᱭᱮᱱ ᱟᱨ ᱨᱚᱦᱚᱲᱮᱱ, ᱱᱚᱝᱠᱟ ᱛᱚᱞ ᱵᱟᱲᱟ ᱦᱩᱭᱩᱜ ᱠᱟᱱᱟ᱾ ᱟᱫᱚ ᱱᱟᱦᱟᱜ ᱱᱚᱣᱟ ᱫᱚ ᱱᱟᱦᱟᱜ ᱤᱭᱟᱹ ᱱᱟᱦᱟᱜ ᱪᱮᱫ ᱠᱚ ᱢᱮᱱᱟ, ᱢᱮᱥᱤᱱ ᱦᱟᱸᱜ ᱞᱤᱧ ᱫᱟᱞ ᱦᱚᱪᱚᱭᱟ ᱥᱮ, ᱮᱱᱠᱷᱟᱱ ᱫᱚ ᱟᱫᱚ ᱚᱫᱟ ᱨᱚᱦᱚᱲ ᱡᱟᱦᱟᱸ ᱞᱮᱠᱟ ᱜᱮ ᱦᱩᱭᱮᱱ, ᱟᱫᱚᱞᱤᱧ ᱛᱚᱞ ᱠᱟᱜ ᱠᱟᱱᱟ᱾ ᱱᱟᱦᱟᱜ ᱠᱚᱢ ᱧᱚᱜ ᱮᱱᱟ ᱛᱟᱵᱚᱱ, ᱟᱨ ᱵᱟᱨᱭᱟ ᱜᱟᱱᱤᱧ ᱟᱹᱜᱩ ᱞᱮᱠᱷᱟᱱ ᱜᱟᱱᱚᱜ ᱠᱟᱱᱟ᱾ ᱜᱟᱱᱚᱜᱼᱟ ᱥᱮ? ᱜᱟᱱᱚᱜᱼᱟ ᱯᱟᱞᱮᱱ᱾ ᱱᱚᱜᱼᱚᱭ ᱱᱤᱱᱟᱹᱜ ᱢᱟᱨᱟᱝ ᱟᱜ ᱠᱷᱟᱱ ᱫᱚ ᱯᱩᱨᱟᱹ ᱚᱱᱟ ᱡᱟᱦᱟᱸ ᱠᱤ ᱦᱩᱲᱩ ᱱᱟᱦᱟᱜ ᱠᱚ ᱫᱟᱞᱮᱜᱼᱟ ᱚᱱᱟ ᱴᱨᱟᱠᱴᱚᱨ ᱛᱮ, ᱚᱱᱟ ᱛᱷᱨᱮᱥᱚᱨ ᱛᱮ, ᱤᱱᱟᱹᱜ ᱢᱟᱨᱟᱝ ᱠᱷᱟᱱ ᱫᱚ ᱴᱷᱤᱠ ᱜᱟᱱᱚᱜᱼᱟ᱾ ᱱᱚᱝᱠᱟᱢ ᱥᱟᱢᱵᱟᱣᱟ, ᱴᱷᱤᱠ ᱫᱷᱟᱨᱟ ᱥᱟᱢᱵᱟᱜᱼᱟ᱾ ᱟᱨ ᱞᱟᱹᱴᱩ ᱞᱟᱹᱴᱩᱣᱟᱜ ᱠᱷᱟᱱ ᱫᱚ ᱚᱸᱰᱮ ᱤᱭᱟᱹᱜᱼᱟ, ᱫᱟᱨᱟᱢᱚᱜᱼᱟ᱾ ᱱᱤᱛᱚᱜ ᱫᱚ ᱱᱟᱦᱟᱜ ᱛᱟᱹᱞᱤᱧᱮ ᱛᱚᱞᱮᱜᱼᱟ᱾ ᱚᱱᱟ ᱠᱷᱚᱱᱟᱜ ᱯᱟᱹᱨᱩ ᱯᱟᱹᱴᱩᱣᱟᱜ ᱠᱚ ᱦᱩᱱᱟᱹᱝ ᱮᱢ ᱥᱟᱢᱴᱟᱣ ᱞᱮᱠᱷᱟᱱ ᱜᱟᱱᱚᱜᱼᱟ ᱦᱩᱱᱟᱹᱝ᱾ ᱜᱟᱹᱰᱤ ᱛᱮᱵᱚ ᱫᱟᱞ ᱦᱚᱪᱚᱭ ᱫᱚ᱾ ᱦᱮᱸ? ᱚᱱᱟ ᱠᱚ ᱧᱩᱨ ᱟᱠᱟᱱ ᱫᱚ, ᱚᱱᱟ ᱠᱚ ᱯᱟᱹᱨᱩ ᱯᱟᱹᱴᱩ ᱠᱚ ᱦᱩᱱᱟᱹᱝ ᱡᱚᱛᱚᱢ ᱦᱟᱞᱟᱝ ᱥᱟᱢᱴᱟᱣ ᱦᱩᱱᱟᱹᱝ ᱟᱨᱮᱢ ᱛᱚᱞᱟ᱾ ᱱᱤᱛᱚᱜ ᱫᱚ ᱱᱟᱦᱟᱜ ᱛᱟᱹᱞᱤᱧᱮ ᱛᱚᱞᱮᱜᱼᱟ᱾ ᱤᱱᱟᱹᱜ ᱢᱟᱨᱟᱝ ᱢᱟᱨᱟᱝ ᱱᱟᱦᱟᱜ ᱞᱤᱧ ᱵᱤᱸᱰᱟᱹᱭᱮᱜᱼᱟ, ᱤᱱᱟᱹᱜ ᱢᱟᱨᱟᱝ ᱢᱟᱨᱟᱝ᱾ ᱵᱟᱹᱲᱤᱭᱟ, ᱵᱤᱧ ᱫᱚ ᱞᱩᱛᱩᱨ ᱨᱮ ᱵᱤᱧᱮ ᱩᱨ ᱠᱟᱱᱟ ᱚᱸᱰᱮ ᱚᱱᱮ᱾ ᱩᱨ ᱠᱟᱨᱮ? ᱦᱮᱸ, ᱥᱟᱹᱨᱤᱜᱮ᱾ ᱱᱚᱜᱼᱚ ᱱᱚᱝᱠᱟ ᱚᱱᱟ ᱦᱩᱲᱩ ᱞᱟᱛᱟᱨ ᱠᱚᱨᱮ ᱦᱚᱸ ᱵᱤᱧ ᱠᱚᱠᱚ ᱛᱟᱦᱮᱸ ᱠᱚᱜᱼᱟ, ᱟᱹᱰᱤ ᱵᱚᱛᱚᱨ ᱜᱮᱢ ᱵᱩᱡᱷᱟᱹᱣᱟ᱾ ᱟᱫᱚ ᱱᱚᱰᱮ ᱫᱚ ᱱᱟᱦᱟᱜ ᱱᱩᱭ ᱫᱚ ᱩᱨ ᱮᱱᱟ ᱪᱮᱫ ᱪᱚᱝ, ᱪᱤᱞᱤ ᱵᱤᱧ ᱠᱟᱱᱟᱭ? ᱦᱮᱸ ᱥᱮ ᱤᱭᱟᱹ, ᱦᱟᱱᱟ ᱦᱚᱴᱟᱜ ᱠᱟᱰᱮᱡ ᱟᱹᱜᱩᱭ ᱢᱮᱥᱮ, ᱠᱟᱰᱮᱡ᱾ ᱦᱟᱱᱟ, ᱦᱟᱱᱟ, ᱠᱟᱰᱮᱡ ᱟᱹᱜᱩᱭ ᱢᱮ᱾ ᱚᱱᱟ ᱫᱚ ᱩᱨ ᱠᱟᱱᱟ᱾ ᱱᱩᱠᱩ ᱵᱤᱧ ᱪᱮᱫ ᱞᱮᱠᱟ ᱠᱚ ᱞᱟᱹᱭ ᱫᱚ, ᱵᱚᱨᱥᱚ ᱨᱮ ᱢᱤᱫ ᱡᱚᱠᱷᱟ, ᱵᱚᱨᱥᱚ ᱨᱮ ᱢᱤᱫ ᱡᱚᱠᱷᱟ ᱠᱚ ᱩᱨᱩᱜ ᱫᱚ ᱱᱩᱠᱩ᱾ ᱤᱭᱟᱹ ᱠᱟᱱᱟ ᱪᱮ ᱡᱟᱹᱢᱵᱽᱲᱩ? ᱦᱮᱸ? ᱰᱷᱚᱸᱰ, ᱡᱟᱹᱢᱵᱽᱲᱩ᱾ ᱡᱟᱹᱢᱵᱽᱲᱩ ᱠᱟᱱᱟᱭ ᱯᱟᱞᱮᱱᱟᱜ᱾ ᱵᱟᱵᱟ, ᱪᱤᱞᱤ ᱵᱤᱧ ᱠᱟᱱᱟᱭ ᱱᱩᱭ ᱫᱚᱭᱟ? ᱟᱹᱰᱤ ᱵᱚᱛᱚᱨ ᱜᱮ ᱧᱮᱞᱚᱜ ᱠᱟᱱ ᱛᱟᱭ᱾ ᱱᱚᱝᱠᱟ ᱱᱟᱦᱟᱜ ᱵᱟᱹᱫᱽ ᱠᱟᱹᱢᱤ ᱠᱚᱢᱟ ᱱᱟᱦᱟᱜ ᱪᱟᱹᱞᱩ ᱟᱠᱟᱱ ᱜᱮᱭᱟ, ᱟᱫᱚ ᱚᱱᱟ ᱪᱤᱠᱟᱹ ᱵᱟᱹᱫᱽ ᱠᱟᱹᱢᱤ ᱠᱚᱨᱮᱱᱟᱜ ᱜᱮ ᱱᱟᱦᱟᱜ ᱤᱧ ᱞᱟᱹᱭ ᱵᱟᱲᱟ ᱟᱯᱮ ᱠᱟᱱᱟ ᱛᱟᱵᱚ᱾ ᱟᱨ ᱧᱮᱞᱟᱹᱧ ᱱᱟᱦᱟᱜ ᱛᱟᱵᱚ ᱚᱠᱟ ᱦᱤᱞᱳᱜ ᱫᱚᱝ ᱮᱱᱮᱡ, ᱞᱟᱜᱽᱬᱮ ᱮᱱᱮᱡ ᱟᱨ ᱵᱟᱝᱠᱷᱟᱱ ᱫᱚ ᱱᱟᱦᱟᱜ ᱵᱚᱞ ᱮᱱᱮᱡ ᱠᱚ ᱛᱟᱦᱮᱱᱟ, ᱮᱱᱠᱷᱟᱱ ᱱᱤᱦᱟᱹᱛᱤ ᱚᱱᱟ ᱠᱚᱦᱚᱸ ᱵᱷᱤᱰᱤᱭᱳ ᱟᱹᱜᱩ ᱠᱟᱛᱮᱧ ᱦᱤᱡᱩᱜᱼᱟ ᱟᱨ ᱟᱯᱮ ᱠᱚ ᱤᱧ ᱧᱮᱞ ᱥᱚᱫᱚᱨ ᱦᱚᱪᱚ ᱵᱚᱱᱟ, ᱧᱮᱞ ᱦᱚᱪᱚ ᱵᱚᱱᱟᱹᱧ ᱛᱟᱵᱚ ᱡᱚᱛᱚ ᱦᱚᱲ ᱜᱮ᱾ ᱟᱨ ᱛᱮᱦᱮᱧᱟᱜ ᱵᱷᱤᱰᱤᱭᱳ ᱱᱟᱦᱟᱜ ᱚᱠᱚᱭ ᱚᱠᱟ ᱞᱮᱠᱟ ᱱᱟᱦᱟᱜ ᱵᱚ ᱵᱩᱡᱷᱟᱹᱣ ᱠᱮᱜᱼᱟ, ᱱᱤᱦᱟᱹᱛᱤ ᱡᱚᱛᱚ ᱦᱚᱲ ᱛᱮᱜᱮ ᱵᱚ ᱥᱟᱞᱟ ᱜᱚᱴᱟᱭᱟ᱾ ᱟᱨ ᱵᱷᱤᱰᱤᱭᱳ ᱡᱩᱫᱤ ᱱᱟᱦᱟᱜ ᱵᱮᱥ ᱵᱚ ᱠᱩᱥᱤᱭᱟᱜᱼᱟ, ᱮᱱᱠᱷᱟᱱ ᱟᱵᱚᱨᱮᱱ ᱡᱟᱦᱟᱸ ᱛᱤᱱᱟᱹᱜ ᱜᱮ ᱜᱟᱛᱮ ᱠᱚ ᱢᱮᱱᱟᱜ ᱠᱚᱣᱟ, ᱡᱚᱛᱚ ᱴᱷᱮᱱ ᱵᱚ ᱥᱮᱭᱟᱨᱟ᱾ ᱟᱨ ᱪᱮᱱᱮᱞ ᱨᱮ ᱡᱩᱫᱤ ᱱᱟᱦᱟᱜ ᱵᱚ ᱱᱟᱣᱟ ᱜᱮᱭᱟ, ᱮᱱᱠᱷᱟᱱ ᱱᱤᱦᱟᱹᱛᱤ ᱵᱚ ᱥᱟᱵᱥᱠᱨᱟᱭᱤᱵᱽ ᱧᱚᱜ ᱠᱟᱜᱼᱟ᱾ ᱟᱨ ᱧᱟᱯᱟᱢ ᱟᱵᱚᱱ ᱱᱟᱦᱟᱜ ᱫᱚᱥᱟᱨ ᱦᱤᱞᱳᱜ ᱫᱚᱥᱟᱨ ᱵᱷᱤᱰᱤᱭᱳ ᱨᱮ᱾ ᱢᱟ ᱛᱚᱵᱮ ᱡᱚᱛᱚ ᱠᱚᱜᱮ ᱡᱚᱦᱟᱨ᱾